ᱥᱟᱱᱟᱢ ᱠᱚᱜᱮ ᱞᱟᱥᱟᱲᱦᱮᱫ ᱡᱚᱦᱟᱨ᱾ ᱱᱤᱛᱚᱜ ᱤᱧ ᱟᱯᱮ ᱠᱚ ᱛᱟᱞᱟᱨᱮ ᱜᱩᱱᱢᱟᱱ ᱥᱟᱛᱟᱢᱤᱧ ᱞᱟᱹᱭ ᱥᱚᱫᱚᱨ ᱟᱵᱚᱱᱟ᱾ ᱚᱱᱟ ᱥᱟᱛᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱥᱮᱢᱞᱮᱫ ᱪᱤᱨ ᱨᱮᱱᱟᱝ ᱫᱤᱥ ᱦᱩᱫᱤᱥ᱾ ᱥᱮᱢᱞᱮᱫ ᱪᱤᱨ ᱫᱚ ᱪᱮᱫ ᱨᱮᱭᱟᱜ ᱠᱟᱱᱟ? ᱪᱤᱨ ᱨᱮᱭᱟᱜ ᱢᱮᱱᱮᱛ ᱫᱚ ᱪᱮᱫ ᱠᱟᱱᱟ? ᱥᱮᱢᱞᱮᱫ ᱪᱤᱨ ᱫᱚ ᱛᱤᱱ ᱡᱚᱦᱚᱜ ᱠᱚ ᱞᱟᱜᱟᱛᱟ? ᱟᱨ ᱚᱱᱟ ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱮᱭᱟ ᱠᱟᱹᱴᱩᱵ ᱩᱫᱩᱜ ᱨᱮᱱᱟᱝ ᱢᱮᱱᱮᱛ ᱦᱚᱧ ᱞᱟᱹᱭ ᱟᱵᱚᱱᱟ᱾ ᱥᱮᱢᱞᱮᱫ ᱪᱤᱨ ᱫᱚ ᱦᱟᱹᱨᱭᱟᱹᱲ ᱜᱮᱭᱟ᱾ ᱚᱱᱟ ᱫᱚ ᱦᱟᱹᱨᱭᱟᱹᱲ ᱞᱤᱡᱟᱹᱜ ᱨᱮᱱᱟᱜ ᱠᱟᱱᱟ᱾ ᱪᱤᱨ ᱛᱟᱞᱟᱨᱮ ᱯᱩᱸᱰᱟᱜ ᱛᱮ ᱯᱮ ᱥᱮᱫ ᱩᱜᱽᱞᱤ ᱥᱟᱨ ᱛᱮᱨᱟᱝ ᱠᱚᱜᱼᱟ᱾ ᱢᱤᱫ ᱫᱚ ᱪᱚᱴ ᱥᱮᱫ, ᱚᱱᱟ ᱫᱚ ᱫᱷᱚᱨᱚᱢ ᱵᱟᱝᱢᱟ ᱫᱚᱦᱚ ᱧᱟᱢᱚᱜ ᱨᱮᱭᱟᱜ ᱦᱚᱨᱮ ᱩᱫᱩᱜᱟ᱾ ᱟᱨ ᱢᱤᱫ ᱫᱚ ᱮᱛᱚᱢ ᱥᱮᱫ, ᱚᱱᱟ ᱫᱚ ᱥᱮᱸᱫᱽᱨᱟ ᱟᱨ ᱫᱩᱜ ᱧᱟᱢᱚᱜ ᱨᱮᱭᱟᱜ ᱮ ᱩᱫᱩᱜᱟ᱾ ᱟᱨ ᱢᱤᱫ ᱫᱚ ᱠᱚᱧᱮ ᱥᱮᱱ ᱛᱮᱨᱟᱝ ᱠᱚᱜᱼᱟ, ᱚᱱᱟ ᱫᱚ ᱟᱹᱥᱩᱞᱚᱜ ᱟᱨ ᱟᱹᱯᱟᱹᱥᱩᱞᱚᱜ ᱨᱮᱱᱟᱝ ᱫᱤᱥᱮ ᱩᱫᱩᱜᱟ᱾ ᱟᱵᱚᱣᱟᱜ ᱥᱮᱢᱞᱮᱫ ᱪᱤᱨ ᱫᱚ ᱦᱟᱹᱨᱭᱟᱹᱲ ᱜᱮᱭᱟ᱾ ᱛᱟᱞᱟ ᱨᱮᱫᱚ ᱯᱩᱸᱰᱟᱜ ᱛᱮ ᱯᱮ ᱥᱮᱫ ᱩᱜᱽᱞᱤ ᱥᱟᱨ ᱛᱮᱨᱟᱝ ᱠᱚᱜᱼᱟ᱾ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱛᱮᱨᱟᱝ ᱟᱠᱟᱱᱟ, ᱱᱚᱣᱟ ᱫᱚ ᱪᱚᱴ ᱥᱮᱫ ᱛᱮᱨᱟᱝ ᱟᱠᱟᱱᱟ, ᱱᱚᱣᱟ ᱫᱚ ᱮᱛᱚᱢ ᱥᱮᱫ ᱛᱮᱨᱟᱝ ᱟᱠᱟᱱᱟ, ᱟᱨ ᱱᱚᱣᱟ ᱫᱚ ᱠᱚᱧᱮ ᱥᱮᱱ ᱛᱮᱨᱟᱝ ᱟᱠᱟᱱᱟ᱾ ᱪᱚᱴ ᱥᱮᱫ ᱛᱮᱨᱟᱝ ᱟᱠᱟᱱ ᱩᱜᱽᱞᱤ ᱥᱟᱨ ᱨᱮᱱᱟᱝ ᱢᱮᱱᱮᱛ ᱫᱚ ᱦᱩᱭᱩᱜ ᱠᱟᱱᱟ ᱫᱷᱚᱨᱚᱢ ᱵᱟᱝᱢᱟ ᱫᱚᱦᱚ ᱧᱟᱢᱚᱜ ᱦᱚᱨᱮ ᱩᱫᱩᱜᱟ, ᱟᱨ ᱮᱛᱚᱢ ᱥᱮᱱ ᱛᱮᱨᱟᱝ ᱟᱠᱟᱱ ᱩᱜᱽᱞᱤ ᱥᱟᱨ ᱫᱚ ᱥᱮᱸᱫᱽᱨᱟ ᱟᱨ ᱫᱩᱜ ᱧᱟᱢᱚᱜ ᱨᱮᱭᱟᱜ ᱦᱚᱨᱮ ᱩᱫᱩᱜᱟ᱾ ᱟᱨ ᱱᱚᱣᱟ ᱠᱚᱧᱮ ᱥᱮᱱ ᱛᱮᱨᱟᱝ ᱟᱠᱟᱱ ᱩᱜᱽᱞᱤ ᱥᱟᱨ ᱫᱚ ᱪᱮᱫ ᱮ ᱪᱤᱠᱟᱹᱭᱟ? ᱟᱹᱥᱩᱞᱚᱜ ᱟᱨ ᱟᱹᱯᱟᱹᱥᱩᱞ ᱨᱮᱱᱟᱝ ᱫᱤᱥᱮ ᱩᱫᱩᱜᱟ᱾ ᱱᱚᱜᱼᱚᱭ ᱱᱚᱝᱠᱟ ᱢᱮᱱᱮᱛ ᱠᱚ ᱦᱮᱱᱟᱜᱼᱟ᱾ ᱟᱹᱨᱤ ᱨᱚᱝ ᱫᱚ ᱥᱟᱦᱟᱥ ᱟᱨ ᱥᱚᱱᱟᱨ ᱛᱟᱦᱮᱱ ᱞᱟᱹᱜᱤᱫ ᱜᱮ᱾ ᱯᱮ ᱥᱮᱫ ᱛᱮᱨᱟᱝ ᱩᱜᱽᱞᱤ ᱥᱟᱨ ᱯᱩᱸᱰᱟᱜ ᱨᱚᱝ ᱫᱚ ᱱᱤᱨᱟᱹᱭ ᱟᱨ ᱥᱚᱛ ᱪᱩᱨᱤᱛ ᱛᱟᱦᱮᱱ ᱞᱟᱹᱜᱤᱫ ᱜᱮ᱾ ᱥᱮᱢᱞᱮᱫ ᱪᱤᱨ ᱫᱚ ᱢᱟᱹᱱᱟᱱ ᱦᱟᱯᱲᱟᱢ ᱠᱚᱣᱟᱜ ᱡᱟᱱᱟᱢ ᱟᱨ ᱢᱤᱫᱩᱱ ᱮᱢᱟᱱ ᱨᱟᱹᱥᱠᱟᱹ ᱡᱚᱝ ᱡᱚᱦᱚᱜ, ᱢᱟᱱᱟᱣ ᱠᱚ ᱡᱚᱦᱚᱜ ᱫᱚ ᱪᱚᱴᱟᱛ ᱨᱮ ᱚᱴᱟᱝᱚᱜᱼᱟ ᱟᱨ ᱜᱚᱡ ᱜᱩᱨ ᱪᱤ ᱢᱩᱦᱤᱢ ᱮᱢᱟᱱ ᱠᱚ ᱢᱟᱱᱟᱣ ᱡᱚᱦᱚᱜ ᱫᱚ ᱯᱷᱮᱰ ᱨᱮ ᱦᱤᱯᱤᱲᱚᱜᱼᱟ᱾ ᱱᱚᱣᱟ ᱠᱚᱫᱚ ᱥᱮᱢᱞᱮᱫ ᱪᱤᱨ ᱨᱮᱱᱟᱝ ᱫᱤᱥ ᱦᱩᱫᱤᱥ ᱛᱟᱦᱮᱸ ᱠᱟᱱᱟ᱾ ᱟᱨ ᱜᱩᱨᱩ ᱜᱚᱢᱠᱮ ᱯᱚᱸᱰᱮᱛ ᱨᱚᱜᱷᱩᱱᱟᱛᱷ ᱢᱩᱨᱢᱩ ᱯᱮᱭᱟ ᱠᱟᱹᱴᱩᱵ ᱩᱫᱩᱜ ᱨᱮᱱᱟᱜ ᱢᱮᱱᱮᱛ ᱫᱚ ᱱᱚᱣᱟ ᱠᱟᱱᱟ ᱪᱤ ᱢᱤᱫ ᱠᱟᱹᱴᱩᱵ ᱫᱚ ᱥᱟᱶᱛᱟ, ᱫᱚᱥᱟᱨ ᱠᱟᱹᱴᱩᱵ ᱫᱚ ᱥᱮᱪᱮᱫ ᱟᱨ ᱛᱮᱥᱟᱨ ᱠᱟᱹᱴᱩᱵ ᱫᱚ ᱞᱟᱠᱪᱟᱨ ᱨᱮᱱᱟᱜ ᱠᱟᱹᱢᱤ ᱦᱚᱨᱟᱭ ᱩᱫᱩᱜᱟ᱾ ᱟᱨ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ ᱪᱮ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱮᱱᱠᱷᱟᱱ ᱟᱵᱚ ᱡᱟᱦᱟᱸ ᱛᱤᱱᱟᱹᱜ ᱜᱮ ᱟᱹᱫᱤᱢ ᱠᱚ ᱦᱮᱱᱟᱜ ᱵᱚᱱᱟ, ᱡᱚᱛᱚ ᱴᱷᱮᱱ ᱥᱮᱴᱮᱨᱚᱜᱼᱟ᱾